ᱢᱳᱵᱟᱭᱤᱞ ᱫᱮᱱ ᱥᱮ᱾ ᱪᱮᱫ ᱮ ᱢᱮᱱ ᱠᱮᱫᱟ? ᱢᱳᱵᱟᱭᱤᱞ? ᱢᱳᱵᱟᱭᱤᱞ ᱫᱤᱭᱮᱢ ᱪᱤᱠᱟᱹᱭᱟ? ᱢᱳᱵᱟᱭᱤᱞ ᱫᱮᱱ, ᱤᱧ ᱫᱚ ᱜᱮᱢ ᱤᱧ ᱠᱷᱮᱞᱳᱜᱼᱟ᱾ ᱜᱮᱢ ᱮᱢ ᱠᱷᱮᱞᱳᱜᱼᱟ? ᱟᱨ ᱭᱟᱨ, ᱵᱷᱟᱞᱤ ᱜᱤᱫᱽᱨᱟᱹ ᱞᱮᱠᱟ ᱚᱞᱚᱜ ᱯᱟᱲᱦᱟᱜ ᱢᱮ, IAS IPS officer ᱵᱮᱱᱟᱜ ᱢᱮ, ᱤᱧᱟᱹᱜ ᱧᱩᱛᱩᱢ ᱫᱚᱦᱚᱭ ᱛᱤᱧ ᱢᱮ, ᱥᱮ ᱫᱚ ᱵᱟᱝ ᱜᱮᱢ ᱮᱢ ᱠᱷᱮᱞᱳᱜᱼᱟ? ᱵᱟᱵᱟ, ᱯᱟᱲᱦᱟᱜ, ᱯᱟᱲᱦᱟᱜ ᱫᱚ ᱪᱮᱫ ᱞᱟᱹᱜᱤᱫ ᱤᱧ ᱯᱟᱲᱦᱟᱣᱟ? ᱯᱚᱨᱤᱠᱠᱷᱟ ᱢᱟᱛᱚ ᱠᱮᱱᱥᱮᱞ ᱟᱠᱟᱱ ᱛᱟᱞᱮ᱾ ᱮᱢᱱᱤ ᱛᱮᱜᱮ ᱠᱚ ᱯᱟᱥ ᱠᱟᱞᱮ, ᱟᱫᱚ ᱪᱮᱫ ᱞᱟᱹᱜᱤᱫ ᱤᱧ ᱯᱟᱲᱦᱟᱜᱼᱟ? ᱟᱨ ᱭᱟᱨ, ᱱᱮᱥ ᱯᱚᱨᱤᱠᱠᱷᱟ ᱠᱮᱱᱥᱮᱞ ᱠᱟᱱ ᱛᱟᱯᱮᱭᱟ, ᱟᱫᱚ ᱠᱤ ᱯᱚᱨᱤᱠᱠᱷᱟ ᱫᱚ ᱵᱟᱝ ᱦᱩᱭᱩᱜᱼᱟ? ᱠᱟᱞᱚᱢ ᱛᱚ ᱦᱩᱭᱩᱜᱼᱟ, ᱚᱱᱟ ᱞᱟᱹᱜᱤᱫ ᱫᱚ ᱯᱟᱲᱦᱟᱣ ᱢᱮ᱾ ᱫᱩᱨ, ᱟᱢ ᱫᱚ ᱫᱮᱱ ᱛᱚ ᱢᱳᱵᱟᱭᱤᱞ, ᱤᱧ ᱫᱚ ᱜᱮᱢ ᱤᱧ ᱠᱷᱮᱞᱳᱜᱼᱟ᱾ ᱜᱤᱫᱽᱨᱟᱹ ᱜᱮ ᱜᱮᱢ, ᱜᱮᱢ, ᱥᱟᱨᱟ ᱠᱷᱚᱱ ᱜᱮ ᱜᱮᱢ᱾ ᱠᱷᱮᱛ ᱪᱟᱞᱟᱜ ᱢᱮ ᱫᱩ ᱥᱮ, ᱱᱟᱦᱮᱞ ᱥᱤ ᱢᱮ ᱫᱩ, ᱟᱹᱰᱤ ᱞᱟᱠ ᱢᱮ᱾ ᱜᱮᱢ, ᱜᱮᱢ, ᱥᱟᱨᱟ ᱠᱷᱚᱱ ᱜᱮ ᱜᱮᱢ, ᱜᱮᱢ ᱞᱟᱹᱭᱮᱜᱼᱟ᱾ ᱱᱟᱦᱮᱞ ᱫᱚ ᱪᱮᱫ ᱞᱟᱹᱜᱤᱫ? ᱴᱨᱟᱠᱴᱟᱨ ᱛᱮᱵᱚᱱ ᱥᱤ ᱦᱚᱪᱚᱭᱟ᱾ ᱦᱮᱸᱭᱟ, ᱴᱨᱟᱠᱴᱟᱨ ᱛᱮ ᱥᱤ ᱨᱮᱭᱟᱜ ᱠᱟᱛᱷᱟᱢ ᱞᱟᱹᱭᱫᱟ, ᱯᱚᱭᱥᱟ ᱫᱚ ᱡᱚᱜ ᱠᱟᱱ ᱛᱟᱢᱟ, ᱴᱨᱟᱠᱴᱟᱨ ᱛᱮᱢ ᱥᱤ ᱦᱚᱪᱚᱭ ᱞᱟᱹᱜᱤᱫ᱾ ᱵᱟᱵᱟ, ᱟᱢ ᱫᱚ ᱢᱳᱵᱟᱭᱤᱞ ᱫᱮᱱ ᱥᱮ, ᱤᱧ ᱯᱚᱭᱥᱟᱧ ᱡᱚᱜᱟᱲ ᱟᱹᱜᱩᱭᱮᱫᱟ᱾ ᱯᱚᱭᱥᱟᱢ ᱡᱚᱜᱟᱲ ᱟᱹᱜᱩᱭᱟ? ᱵᱤᱨᱟᱴ ᱛᱚᱭᱟ ᱟᱢ ᱫᱚ, ᱚᱠᱟ ᱠᱷᱚᱡ ᱯᱚᱭᱥᱟᱢ ᱡᱚᱜᱟᱲ ᱟᱹᱜᱩᱭᱟ ᱟᱢ ᱫᱚ? ᱵᱟᱵᱟ, ᱟᱢ ᱫᱚ ᱢᱳᱵᱟᱭᱤᱞ ᱤᱢᱟᱹᱧ ᱢᱮᱥᱮ, ᱤᱧ ᱫᱚ ᱯᱷᱨᱤ ᱯᱷᱟᱭᱟᱨ ᱨᱮᱱ ᱯᱨᱳ ᱯᱞᱮᱭᱟᱨ ᱠᱟᱹᱱᱟᱹᱧ᱾ ᱟᱫᱚ ᱪᱤᱠᱟᱹᱭᱮᱱᱟ ᱭᱟ? ᱯᱨᱳ ᱯᱞᱮᱭᱟᱨ ᱦᱩᱭ ᱠᱟᱛᱮ ᱫᱚ ᱟᱫᱚ ᱪᱤᱠᱟᱹᱭᱮᱱᱟ? ᱵᱟᱵᱟ, ᱟᱢ ᱫᱚ ᱢᱳᱵᱟᱭᱤᱞ ᱤᱢᱟᱹᱧ ᱢᱮᱥᱮ, ᱛᱤᱦᱤᱧ ᱟᱞᱮᱭᱟᱜ ᱯᱷᱨᱤ ᱯᱷᱟᱭᱟᱨ ᱨᱮᱱᱟᱜ ᱴᱩᱨᱱᱟᱢᱮᱱᱴ ᱢᱮᱱᱟᱜ ᱛᱟᱞᱮᱭᱟ᱾ ᱵᱷᱟᱞᱤ ᱯᱨᱟᱭᱤᱡᱽ ᱢᱮᱱᱟᱜᱼᱟ, ᱤᱧ ᱚᱸᱰᱮ ᱠᱷᱚᱡ ᱯᱨᱟᱭᱤᱡᱽ ᱟᱹᱜᱩ ᱠᱟᱛᱮ ᱜᱤᱧ ᱦᱤᱡᱩᱜᱼᱟ᱾ ᱟᱢ ᱢᱟ ᱛᱚ ᱯᱷᱨᱤ ᱯᱷᱟᱭᱟᱨ ᱟᱨ ᱯᱷᱨᱤ ᱯᱷᱟᱭᱟᱨ᱾ ᱦᱟᱹᱱᱤ ᱰᱟᱵᱨᱚ ᱨᱮᱱ ᱜᱤᱫᱽᱨᱟᱹ ᱧᱮᱞ ᱢᱮ, ᱛᱤᱱᱟᱹᱜ ᱢᱚᱡᱽ ᱮ ᱯᱟᱲᱦᱟᱜ ᱠᱟᱱᱟ, ᱪᱟᱹᱠᱨᱤ ᱧᱟᱢ ᱞᱟᱹᱜᱤᱫ ᱦᱟᱸᱜ᱾ ᱟᱢ ᱢᱟ ᱛᱚ ᱚᱱᱟ ᱯᱷᱨᱤ ᱯᱷᱟᱭᱟᱨ ᱛᱮᱜᱮ ᱢᱟᱛᱟᱣ ᱪᱟᱵᱟᱣ ᱟᱠᱟᱱᱟ᱾ ᱰᱟᱵᱨᱚ ᱨᱮᱱ ᱜᱤᱫᱽᱨᱟᱹ ᱫᱚ ᱠᱟᱹᱴᱤᱡ ᱠᱷᱚᱡ ᱜᱮ ᱢᱚᱡᱽ ᱜᱮ ᱯᱟᱲᱦᱟᱜᱼᱟ, ᱛᱚᱵᱮ ᱵᱟᱭ ᱧᱟᱢᱟ᱾ ᱟᱨ ᱛᱚᱵᱮ ᱟᱢ ᱫᱚ ᱩᱱᱫᱤᱱ ᱠᱷᱚᱡ ᱪᱮᱫ ᱮᱢ ᱪᱤᱠᱟᱹᱭᱮᱫᱟ? ᱵᱟᱵᱟ, ᱤᱧ ᱫᱚ ᱩᱱᱫᱤᱱ ᱠᱷᱚᱡ ᱯᱷᱨᱤ ᱯᱷᱟᱭᱟᱨ ᱠᱷᱮᱞ ᱠᱷᱮᱞ ᱛᱮ ᱯᱨᱳ ᱯᱞᱮᱭᱟᱨ ᱤᱧ ᱵᱮᱱᱟᱣ ᱠᱟᱱᱟ᱾ ᱵᱟ ᱵᱮᱴᱟ ᱵᱟ, ᱠᱟᱢᱟᱞ ᱠᱟᱫᱟᱢ, ᱠᱟᱢᱟᱞ ᱠᱟᱫᱟᱢ, ᱯᱨᱳ ᱯᱞᱮᱭᱟᱨ ᱮᱢ ᱵᱮᱱᱟᱣ ᱟᱠᱟᱱᱟ᱾ ᱯᱨᱳ ᱯᱞᱮᱭᱟᱨ, ᱯᱨᱳ ᱯᱞᱮᱭᱟᱨ᱾ ᱵᱟ ᱵᱮᱴᱟ ᱵᱟ, ᱤᱧ ᱫᱚ ᱚᱱᱞᱟᱭᱤᱱ ᱨᱮ ᱠᱞᱟᱥ ᱞᱟᱹᱜᱤᱫ ᱢᱳᱵᱟᱭᱤᱞ ᱤᱧ ᱮᱢᱟᱢ ᱠᱟᱱ ᱛᱟᱦᱮᱱᱟ, ᱟᱨ ᱟᱢ ᱫᱚ ᱱᱚᱜᱼᱚ ᱱᱟ ᱯᱷᱨᱤ ᱯᱷᱟᱭᱟᱨ ᱜᱮᱢ ᱮᱢ ᱠᱷᱮᱞᱳᱜ ᱠᱟᱱ ᱛᱟᱦᱮᱱᱟ᱾ ᱵᱟ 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 ᱵᱟ᱾ ᱟᱢ ᱫᱚ ᱟᱫᱚ ᱢᱳᱵᱟᱭᱤᱞ ᱫᱚ ᱵᱟᱢ ᱧᱟᱢᱟ, ᱚᱱᱞᱟᱭᱤᱱ ᱠᱞᱟᱥ ᱢᱮᱱ ᱠᱟᱛᱮ ᱯᱷᱨᱤ ᱯᱷᱟᱭᱟᱨᱮᱢ ᱠᱷᱮᱞᱳᱜ ᱠᱟᱱᱟ᱾ ᱵᱟᱦ ᱵᱟᱦ᱾ ᱵᱟᱵᱟ, ᱵᱟᱵᱟ, ᱛᱤᱱᱟᱹᱜ ᱵᱟᱡᱟᱜ ᱠᱟᱱᱟ? ᱱᱚᱜᱼᱚᱭ ᱛᱚ ᱵᱤᱴᱤ, ᱱᱚᱜᱼᱚᱭ ᱱᱤᱛ ᱜᱮ 10ᱴᱟ ᱵᱟᱡᱟᱣ ᱮᱱᱟ᱾ ᱮ ᱵᱟ, ᱫᱮᱱ ᱥᱮ ᱢᱳᱵᱟᱭᱤᱞ᱾ ᱢᱳᱵᱟᱭᱤᱞ? ᱢᱳᱵᱟᱭᱤᱞ ᱫᱚᱢ ᱪᱤᱠᱟᱹᱭᱟ ᱵᱤᱴᱤ? ᱱᱤᱛᱚᱜ ᱠᱞᱟᱥ ᱢᱮᱱᱟᱜ ᱛᱟᱞᱮᱭᱟ ᱵᱟᱵᱟ, ᱚᱱᱞᱟᱭᱤᱱ ᱛᱤᱧ ᱠᱞᱟᱥᱟ᱾ ᱥᱮ ᱟᱢ ᱦᱚᱸᱢ ᱠᱟᱭᱫᱟᱧ ᱠᱟᱱᱟ ᱵᱤᱴᱤ, ᱫᱟᱫᱟ ᱞᱮᱠᱟ ᱜᱮᱢ ᱠᱚᱢ ᱠᱷᱮᱞᱳᱜ ᱠᱟᱱᱟ? ᱵᱟᱵᱟ, ᱤᱧ ᱫᱚ ᱫᱟᱫᱟ ᱞᱮᱠᱟ ᱫᱚ ᱜᱮᱢ ᱫᱚ ᱵᱟᱹᱧ ᱠᱷᱮᱞᱳᱜ ᱠᱟᱱᱟ, ᱤᱧ ᱫᱚ ᱚᱱᱞᱟᱭᱤᱱ ᱛᱤᱧ ᱠᱞᱟᱥᱟ, ᱵᱟᱢ ᱯᱟᱹᱛᱭᱟᱹᱣᱟᱹᱧ ᱠᱟᱱᱟ? ᱯᱟᱹᱛᱭᱟᱹᱣ ᱫᱚᱧ ᱯᱟᱹᱛᱭᱟᱹᱣᱟᱢ ᱠᱟᱱ ᱜᱮᱭᱟ ᱵᱤᱴᱤ, ᱯᱟᱥᱮᱡ ᱟᱢ ᱦᱚᱸ ᱟᱨᱚ ᱯᱟᱥᱮᱡ ᱜᱮᱢ ᱠᱚᱢ ᱠᱷᱮᱞᱳᱜ ᱠᱟᱱ, ᱚᱱᱟᱛᱤᱧ ᱢᱮᱱ ᱮᱫᱟ᱾ ᱮᱦ, ᱵᱟᱹᱧ ᱵᱟᱰᱟᱭ ᱞᱮᱠᱟ ᱵᱟᱵᱟᱢ ᱠᱟᱭᱫᱟᱭ ᱠᱟᱱᱟ, ᱞᱟᱹᱭ ᱠᱟᱢᱤᱧ, ᱞᱟᱹᱭᱤᱧ, ᱞᱟᱹᱭ ᱠᱟᱢᱤᱧ᱾ ᱪᱮᱫ ᱮᱱᱠᱷᱟᱡ ᱜᱮᱢ ᱞᱟᱹᱭ ᱠᱤᱧᱟᱹ? ᱵᱟᱲᱜᱮ ᱞᱟᱛᱟᱨ ᱥᱮᱫ ᱨᱮ ᱫᱟᱨᱮ ᱩᱢᱩᱞ ᱨᱮ ᱫᱩᱲᱩᱵ ᱠᱟᱛᱮ ᱠᱚᱲᱟ ᱥᱟᱶ ᱦᱮᱴᱮ ᱦᱮᱴᱮᱢ ᱜᱟᱞᱢᱟᱨᱟᱜ ᱠᱟᱱ᱾ ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ ᱵᱮᱴᱟ? ᱟᱨ ᱢᱤᱫ ᱫᱷᱟᱣ ᱞᱟᱹᱭ ᱢᱮᱥᱮ᱾ ᱦᱮᱸ ᱵᱟ, ᱵᱟᱲᱜᱮ ᱞᱟᱛᱟᱨ ᱨᱮ ᱫᱩᱲᱩᱵ ᱠᱟᱛᱮ ᱠᱚᱲᱟ ᱥᱟᱶ ᱦᱮᱴᱮ ᱦᱮᱴᱮ ᱜᱟᱞᱢᱟᱨᱟᱜ ᱠᱟᱱᱟ᱾ ᱵᱟᱝ, ᱵᱟᱝ ᱵᱟ, ᱫᱟᱫᱟᱭ ᱮᱲᱮᱭᱮᱫ ᱢᱮᱭᱟ᱾ ᱤᱧ ᱢᱮᱫ ᱛᱤᱧ ᱧᱮᱞ ᱠᱟᱜ ᱢᱮᱭᱟ, ᱟᱢ ᱦᱮᱴᱮ ᱦᱮᱴᱮ ᱠᱚᱲᱟ ᱥᱟᱶᱮᱢ ᱜᱟᱞᱢᱟᱨᱟᱜᱼᱟ ᱟᱨᱮᱢ ᱠᱟᱭᱫᱟᱭᱮᱫᱟ᱾ ᱩᱰᱩᱝᱚᱜ ᱵᱮᱱ, ᱮᱵᱷᱤ ᱱᱚᱣᱟ ᱚᱲᱟᱜ ᱠᱷᱚᱱ ᱩᱰᱩᱝᱚᱜ ᱵᱮᱱ᱾ ᱵᱮᱵᱚᱥ ᱵᱮᱱ ᱵᱮᱱᱟᱣ ᱪᱟᱵᱟᱣ ᱠᱟᱱᱟ᱾ ᱫᱩ, ᱱᱤᱛ ᱜᱮ ᱱᱚᱣᱟ ᱚᱲᱟᱜ ᱠᱷᱚᱱ ᱩᱰᱩᱝᱚᱜ ᱵᱮᱱ᱾ ᱯᱷᱳᱱ ᱵᱟᱢ ᱦᱟᱛᱟᱣ ᱫᱟᱲᱮᱭᱟᱞᱤᱧ ᱠᱟᱱᱟ, ᱩᱞᱴᱟᱹ ᱯᱟᱞᱴᱟᱢ ᱵᱩᱡᱷᱟᱹᱣᱮᱫ ᱞᱤᱧᱟᱹ᱾ ᱦᱮᱸ ᱛᱚ ᱴᱷᱤᱠ ᱜᱮᱢ ᱢᱮᱱ ᱠᱟᱫᱟ, ᱱᱤᱛᱚᱜ ᱫᱚ ᱯᱷᱳᱱ ᱵᱟᱭ ᱦᱟᱛᱟᱣ ᱫᱟᱲᱮᱭᱟᱞᱟᱝ ᱠᱟᱱᱟ, ᱚᱲᱟᱜ ᱠᱷᱚᱱ ᱞᱟᱜᱟ ᱩᱰᱩᱠᱮᱫ ᱞᱟᱝᱟ᱾ ᱧᱮᱞᱟᱵᱮᱱ ᱦᱟᱸᱜ, ᱟᱨ ᱵᱮᱱ ᱵᱚᱠᱛᱟᱜ ᱠᱟᱱ ᱜᱮᱭᱟ᱾ ᱩᱰᱩᱝᱚᱜ ᱵᱮᱱ, ᱮᱵᱷᱤ ᱩᱰᱩᱝᱚᱜ ᱵᱮᱱ ᱱᱚᱣᱟ ᱚᱲᱟᱜ ᱠᱷᱚᱱ᱾ ᱴᱷᱮᱸᱜᱟᱧ ᱥᱟᱵᱟ ᱠᱤ? ᱩᱰᱩᱝᱚᱜ ᱠᱟᱱᱟ ᱵᱮᱱ? ᱟᱨᱚ ᱠᱤᱱ ᱵᱚᱠᱛᱟᱜ ᱠᱟᱱ ᱜᱮᱭᱟ᱾